ᱥᱟᱱᱟᱢ ᱠᱚ ᱡᱚᱦᱟᱨ᱾ ᱟᱯᱮᱭᱟᱜ ᱱᱚᱣᱟ ᱚᱞᱪᱤᱠᱤ ᱪᱮᱪᱮᱫ ᱪᱮᱱᱮᱞ ᱨᱮ ᱟᱯᱮᱭᱟᱜ ᱟᱛᱟᱝ ᱫᱟᱨᱟᱢ᱾ ᱛᱚᱵᱮ ᱚ ᱛ ᱢᱟᱵᱚᱱ ᱪᱮᱫ ᱵᱟᱲᱟ ᱠᱮᱫ ᱜᱮᱭᱟ, ᱩᱯᱨᱩᱢ ᱵᱟᱲᱟ ᱠᱮᱫ ᱜᱮᱭᱟ ᱡᱮ ᱚ, ᱚᱛ, ᱟᱨ ᱯᱟᱲᱦᱟᱣ ᱵᱚᱱ ᱪᱮᱫ ᱵᱟᱲᱟ ᱠᱮᱫ ᱜᱮᱭᱟ᱾ ᱛᱚᱵᱮ ᱛᱮᱦᱮᱧ ᱫᱚ ᱱᱚᱣᱟ ᱢᱩ ᱴᱩᱰᱟᱹᱜ ᱜᱟᱹᱦᱞᱟᱹ ᱴᱩᱰᱟᱹᱜ ᱵᱚᱱ ᱪᱮᱫᱟ᱾ ᱢᱩ ᱴᱩᱰᱟᱹᱜ ᱜᱟᱹᱦᱞᱟᱹ ᱴᱩᱰᱟᱹᱜ, ᱚᱱᱟ ᱵᱚᱱ ᱪᱮᱫᱟ᱾ ᱚᱠᱟᱴᱟᱜ ᱠᱟᱱᱟ ᱢᱩ ᱴᱩᱰᱟᱹᱜ, ᱚᱠᱟᱴᱟᱜ ᱠᱟᱱᱟ ᱜᱟᱹᱦᱞᱟᱹ ᱴᱩᱰᱟᱹᱜ᱾ ᱛᱚᱵᱮ ᱢᱟ ᱛᱚᱵᱮ ᱱᱚᱣᱟ ᱵᱷᱤᱰᱤᱭᱳ ᱢᱚᱡᱽ ᱛᱮ ᱧᱮᱞ ᱛᱟᱵᱚᱱ ᱯᱮ᱾ ᱛᱚᱵᱮ ᱫᱮᱞᱟ ᱮᱦᱚᱵ ᱠᱟᱜ ᱞᱮᱜᱮ᱾ ᱛᱚᱵᱮ ᱱᱚᱣᱟ ᱮᱦᱚᱵ ᱨᱮᱵᱚᱱ ᱧᱮᱞᱮᱫ ᱠᱟᱱ, ᱱᱚᱣᱟ ᱫᱚ ᱠᱟᱱᱟ ᱢᱩ ᱴᱩᱰᱟᱹᱜ, ᱟᱨ ᱱᱚᱣᱟ ᱜᱟᱹᱦᱞᱟᱹ ᱴᱩᱰᱟᱹᱜ, ᱱᱚᱣᱟ ᱨᱮᱞᱟ, ᱯᱷᱟᱨᱠᱟ, ᱚᱦᱚᱫ᱾ ᱵᱩᱡᱷᱟᱹᱣ ᱠᱮᱫᱟ ᱵᱚ? ᱛᱚ ᱢᱩ ᱴᱩᱰᱟᱹᱜ ᱜᱟᱹᱦᱞᱟᱹ ᱴᱩᱰᱟᱹᱜ ᱵᱚᱱ ᱵᱟᱲᱟᱭ ᱠᱮᱫᱟ ᱡᱮ ᱢᱩ ᱴᱩᱰᱟᱹᱜ ᱚᱠᱟᱴᱟᱜ ᱠᱟᱱᱟ ᱟᱨ ᱜᱟᱹᱦᱞᱟᱹ ᱴᱩᱰᱟᱹᱜ ᱚᱠᱟᱴᱟᱜ ᱠᱟᱱᱟ᱾ ᱛᱚᱵᱮ ᱱᱚᱣᱟ ᱫᱚ ᱛᱟᱦᱞᱮ ᱢᱩ ᱴᱩᱰᱟᱹᱜ, ᱟᱨ ᱢᱤᱫ ᱪᱷᱚᱴ ᱵᱚᱱ ᱧᱮᱞ ᱮᱫᱟ ᱢᱩ ᱴᱩᱰᱟᱹᱜ, ᱟᱨ ᱱᱚᱣᱟ ᱫᱚ ᱜᱟᱹᱦᱞᱟᱹ ᱴᱩᱰᱟᱹᱜ, ᱚᱱᱟᱴᱟᱜ ᱫᱚ ᱨᱮᱞᱟ, ᱚᱱᱟᱴᱟᱜ ᱫᱚ ᱯᱷᱟᱨᱠᱟ, ᱚᱱᱟᱴᱟᱜ ᱫᱚ ᱚᱦᱚᱫ᱾ ᱛᱚᱵᱮ ᱟᱥᱚᱜ ᱠᱟᱹᱱᱟᱹᱧ ᱵᱩᱡᱷᱟᱹᱣ ᱠᱮᱫᱟ ᱯᱮ᱾ ᱟᱨ ᱛᱚᱵᱮ ᱞᱟᱦᱟ ᱛᱮᱢᱟ ᱚᱱᱟ ᱚᱞᱪᱤᱠᱤ ᱩᱨᱩᱢ ᱤᱭᱩᱴᱩᱵᱽ ᱪᱮᱱᱮᱞ ᱨᱮᱧ ᱟᱯᱞᱳᱰ ᱵᱟᱲᱟᱭᱮᱫ ᱠᱟᱱ ᱛᱟᱦᱮᱸᱜᱼᱟ ᱱᱚᱝᱠᱟᱱᱟᱜ ᱜᱮ ᱪᱮᱪᱮᱫ ᱵᱷᱤᱰᱤᱭᱳ ᱠᱚ᱾ ᱛᱚᱵᱮ ᱚᱱᱟ ᱪᱮᱱᱮᱞ ᱫᱚ ᱛᱷᱚᱲᱟ ᱜᱟᱲᱵᱟᱲᱤ ᱦᱩᱭᱮᱱ ᱛᱮ ᱱᱚᱣᱟᱴᱟᱜ ᱪᱮᱱᱮᱞ ᱤᱧ ᱠᱷᱩᱞᱟᱹᱣ ᱠᱮᱫᱟ, ᱥᱮ ᱱᱚᱣᱟᱴᱟᱜ ᱤᱧ ᱞᱟᱹᱭ ᱟᱵᱚᱱ ᱠᱟᱱᱟ ᱱᱤᱛ ᱫᱚ᱾ ᱛᱚᱵᱮ ᱱᱚᱣᱟᱴᱟᱜ ᱪᱮᱱᱮᱞ ᱥᱟᱵᱥᱠᱨᱟᱭᱤᱵᱽ ᱛᱟᱵᱚᱱ ᱯᱮ, ᱟᱨᱦᱚᱸ ᱱᱚᱝᱠᱟ ᱜᱮ ᱢᱚᱡᱽ ᱢᱚᱡᱽ ᱵᱟᱲᱟᱭ ᱡᱚᱝ ᱵᱷᱤᱰᱤᱭᱳᱧ ᱟᱹᱜᱩᱭ ᱛᱟᱵᱚᱱᱟ ᱚᱞᱪᱤᱠᱤ ᱨᱤᱞᱮᱴᱮᱰ᱾ ᱛᱚᱵᱮ ᱱᱚᱣᱟ ᱚᱞ ᱢᱩ ᱴᱩᱰᱟᱹᱜ ᱨᱮᱭᱟᱜ, ᱱᱚᱣᱟ ᱨᱮ, ᱱᱚᱣᱟ ᱠᱚ ᱨᱮᱭᱟᱜ ᱚᱠᱟ ᱴᱷᱮᱡ ᱵᱚᱱ ᱞᱟᱜᱟᱣᱟ, ᱚᱠᱟ ᱴᱷᱮᱡ ᱞᱟᱜᱟᱜᱼᱟ ᱱᱚᱣᱟ ᱠᱚ, ᱚᱱᱟ ᱫᱚ ᱱᱚᱣᱟ ᱛᱟᱭᱱᱚᱢᱟᱜ ᱵᱷᱤᱰᱤᱭᱳ ᱨᱤᱧ ᱞᱟᱹᱭ ᱟᱵᱚᱱᱟ ᱦᱟᱸᱜ᱾ ᱢᱟ ᱛᱚᱵᱮ ᱮᱱᱠᱷᱟᱱ ᱱᱚᱣᱟ ᱵᱷᱤᱰᱤᱭᱳ ᱧᱮᱞ ᱠᱟᱛᱮ